ᱟᱹᱭᱩᱵ ᱢᱟ ᱛᱚᱣᱟᱧ ᱞᱚᱞᱚ ᱞᱮᱜᱼᱟ, ᱛᱚ ᱥᱮᱛᱟᱜ ᱛᱮ ᱵᱟᱹᱲᱤᱡ ᱮᱱᱟ᱾ ᱞᱚᱞᱚ ᱠᱟᱛᱮᱧ ᱫᱚᱦᱚ ᱞᱮᱜᱼᱟ, ᱥᱮᱛᱟᱜ ᱪᱟ ᱫᱟᱜ ᱤᱧ ᱵᱮᱱᱟᱣ ᱮᱫᱟ, ᱛᱚ ᱧᱮᱞ ᱤᱧ ᱯᱩᱨᱟᱹ ᱵᱟᱹᱲᱤᱡ ᱟᱠᱟᱱᱟ᱾ ᱟᱹᱭᱩᱵ ᱨᱮᱜᱮ ᱧᱩ ᱞᱮᱠᱷᱟᱡ ᱴᱷᱤᱠ ᱛᱟᱦᱮᱸ ᱞᱮᱱᱟ᱾ ᱥᱟᱱᱟᱢ ᱠᱚᱜᱮ ᱡᱚᱦᱟᱨ, ᱤᱧᱨᱮᱱ ᱵᱚᱠᱚ ᱵᱚᱭᱦᱟ ᱢᱤᱥᱨᱟ, ᱡᱚᱛᱚ ᱜᱟᱛᱮ ᱫᱩᱞᱟᱹᱲ, ᱟᱭᱳ ᱵᱟᱵᱟ, ᱠᱟᱠᱟ ᱫᱤᱫᱤ, ᱡᱚᱛᱚ ᱠᱚᱜᱮ ᱥᱟᱹᱜᱩᱱ ᱥᱮᱛᱟᱜ, ᱥᱟᱱᱟᱢ ᱠᱚᱜᱮ ᱡᱚᱦᱟᱨ᱾ ᱛᱚ M2B Santali blog, ᱤᱧ ᱫᱚ ᱢᱤᱴᱷᱩᱱ ᱴᱩᱰᱩ, ᱟᱯᱮ ᱜᱮ ᱟᱨᱚ ᱢᱤᱫᱴᱮᱱ ᱵᱞᱚᱜ ᱵᱷᱤᱰᱤᱭᱳ ᱛᱤᱧ ᱥᱟᱹᱜᱩᱱ ᱫᱟᱨᱟᱢᱮᱫ ᱯᱮᱭᱟ᱾ ᱟᱨ ᱱᱤᱛᱚᱝ ᱥᱮᱛᱟᱜ ᱥᱚᱢᱚᱭ 7:30 ᱵᱟᱡᱟᱣ ᱦᱩᱭ ᱠᱟᱱᱟ᱾ ᱱᱤᱛᱚᱝ ᱰᱤᱭᱩᱴᱤ ᱞᱮ ᱪᱟᱞᱟᱜ ᱞᱮ ᱩᱰᱩᱝ ᱠᱟᱱᱟ᱾ ᱩᱰᱩᱝᱚᱜ ᱟᱞᱮ ᱱᱤᱛᱚᱝ, ᱫᱟᱠᱟ ᱥᱟᱠᱟ ᱞᱮ ᱡᱚᱢᱟ᱾ ᱛᱚ ᱡᱟᱦᱟᱸᱭ ᱯᱮ ᱱᱟᱣᱟ ᱜᱮᱭᱟ ᱠᱷᱟᱡ ᱤᱧᱟᱹᱜ ᱪᱮᱱᱮᱞ ᱯᱮ ᱥᱟᱵᱥᱠᱨᱟᱭᱤᱵᱟ᱾ ᱟᱥᱨᱟᱜ ᱠᱟᱹᱱᱟᱹᱧ ᱵᱮᱥ ᱯᱮ ᱵᱩᱡᱷᱟᱹᱣᱟ ᱤᱧᱟᱹᱜ ᱵᱷᱤᱰᱤᱭᱳ ᱠᱚ ᱧᱮᱞ ᱵᱟᱲᱟ ᱠᱟᱛᱮ᱾ ᱛᱚ ᱟᱞᱮ ᱫᱚ ᱵᱟᱦᱨᱮ ᱫᱤᱥᱚᱢ ᱨᱮ ᱢᱮᱱᱟᱜ ᱞᱮᱭᱟ, ᱱᱤᱛᱚᱝ ᱠᱮᱨᱞᱟ ᱨᱮ ᱢᱮᱱᱟᱜ ᱞᱮᱭᱟ᱾ ᱱᱚᱸᱰᱮ ᱜᱮ ᱯᱮ ᱦᱚᱲ ᱢᱮᱱᱟᱜ ᱞᱮᱭᱟ, ᱠᱟᱹᱢᱤ ᱫᱟᱞᱮ ᱱᱚᱸᱰᱮ ᱜᱮ᱾ ᱛᱚ ᱟᱞᱮᱭᱟᱜ ᱚᱲᱟᱜ ᱠᱚᱫᱚ ᱱᱚᱜᱼᱚᱭ ᱱᱚᱝᱠᱟ᱾ ᱠᱟᱹᱴᱤᱡ ᱫᱟᱠᱟ ᱩᱛᱩ ᱵᱮᱱᱟᱣ ᱨᱮᱱᱟᱜ ᱵᱷᱤᱰᱤᱭᱳᱧ ᱮᱢ ᱮᱫᱟ, ᱧᱮᱞ ᱟᱯᱮ ᱪᱮᱫ ᱞᱮᱠᱟ ᱯᱮ ᱵᱩᱡᱟ᱾ ᱟᱨᱦᱚᱸ ᱢᱤᱫ ᱛᱮ ᱥᱟᱱᱟᱢ ᱠᱚᱜᱮ ᱡᱚᱦᱟᱨ ᱜᱮ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱ, ᱛᱚ ᱱᱩᱭ ᱫᱟᱹᱞ ᱵᱚᱱ ᱵᱮᱱᱟᱣᱟ᱾ ᱱᱚᱣᱟ ᱫᱚᱵᱚᱱ ᱱᱚᱸᱰᱮ ᱵᱚᱱ ᱨᱚᱝᱟ, ᱵᱮᱞᱟᱛᱤ ᱵᱚᱱ ᱠᱷᱚᱪᱚᱨ ᱠᱟᱜᱼᱟ᱾ ᱛᱚ ᱵᱮᱞᱟᱛᱤ ᱜᱮᱵᱚᱱ ᱨᱚᱝ, ᱵᱮᱞᱟᱛᱤ ᱜᱮᱵᱚᱱ ᱯᱷᱨᱟᱭᱮᱜᱼᱟ᱾ ᱚᱱᱟ ᱛᱟᱭᱱᱚᱢ ᱪᱮᱛᱟᱱ ᱥᱮᱫ ᱠᱷᱚᱱ ᱫᱟᱹᱞ ᱵᱚᱱ ᱫᱩᱞᱟᱜᱼᱟ᱾ ᱧᱮᱞ ᱫᱟᱲᱮᱭᱟᱜ ᱠᱟᱱ ᱜᱮᱭᱟ ᱵᱚᱱ, ᱟᱹᱰᱤ ᱨᱚᱥ ᱛᱮᱵᱚᱱ ᱵᱮᱱᱟᱣᱮᱜᱼᱟ᱾ ᱟᱨ ᱠᱟᱹᱴᱤᱡ ᱵᱩᱞᱩᱝ ᱵᱚᱱ ᱫᱩᱞᱟᱜᱼᱟ, ᱟᱨᱚ ᱦᱟᱞᱫᱤ ᱵᱚᱱ ᱮᱢᱟᱜᱼᱟ, ᱥᱟᱥᱟᱝ ᱵᱚᱱ ᱮᱢᱟᱜᱼᱟ ᱠᱟᱹᱴᱤᱡ ᱜᱟᱱ, ᱟᱨᱚ ᱵᱩᱞᱩᱝ ᱵᱚᱱ ᱮᱢᱟᱜᱼᱟ ᱠᱟᱹᱴᱤᱡ ᱜᱟᱱ, ᱟᱨᱚ ᱵᱚᱱ ᱜᱷᱟᱱᱴᱟ ᱟᱹᱪᱩᱨᱟ᱾ ᱛᱷᱚᱲᱟ ᱜᱷᱟᱱᱴᱟᱭ ᱞᱟᱜᱮ, ᱚᱱᱟ ᱛᱟᱭᱱᱚᱢ ᱛᱷᱚᱲᱟ ᱫᱮᱨᱤ ᱛᱷᱚᱲᱟ ᱫᱮᱨᱤ ᱜᱮ ᱜᱷᱟᱱᱴᱟᱭ ᱞᱟᱜᱮ, ᱛᱚᱵᱮ ᱠᱷᱟᱡ ᱢᱟᱱᱮ ᱚᱞᱚᱜ ᱦᱟᱱᱛᱮ ᱱᱟᱛᱮ ᱢᱤᱞᱟᱹᱜᱼᱟ ᱡᱚᱛᱚ ᱢᱚᱥᱞᱟ ᱥᱚᱥᱞᱟ ᱠᱚ᱾ ᱱᱤᱛᱚᱝ ᱫᱚ ᱟᱹᱣᱨᱤᱭᱟᱜ ᱜᱮᱭᱟ, ᱠᱚᱢ ᱥᱮ ᱠᱚᱢ 5-6 ᱢᱤᱱᱤᱴ ᱱᱚᱣᱟ ᱫᱚ ᱤᱥᱤᱱ ᱦᱚᱪᱚᱭ ᱞᱟᱜᱮ᱾ ᱚᱱᱟ ᱛᱟᱭᱱᱚᱢ ᱪᱮᱛᱟᱱ ᱥᱮᱫ ᱠᱷᱚᱡ ᱫᱟᱹᱞ ᱫᱚ ᱮᱢᱟᱜ ᱞᱟᱜᱮ᱾ ᱪᱚᱞᱚ ᱛᱚᱵᱮ, ᱟᱨ ᱱᱤᱛ ᱫᱚ ᱟᱹᱞᱩ ᱵᱚᱱ ᱵᱷᱟᱡᱟᱭᱟ, ᱟᱹᱞᱩ, ᱵᱮᱞᱟᱛᱤ ᱟᱨ ᱵᱤᱞᱤ᱾ ᱮᱱᱟᱝ ᱫᱚ ᱫᱟᱹᱞ ᱵᱚᱱ ᱤᱥᱤᱱ ᱠᱮᱜᱼᱟ, ᱱᱤᱛᱚᱝ ᱫᱚ ᱟᱹᱞᱩ ᱵᱚᱱ ᱵᱷᱟᱡᱟᱭᱟ᱾ ᱛᱚ ᱞᱟᱦᱟ ᱫᱚ ᱱᱚᱣᱟ ᱵᱩᱞᱩᱝ ᱮᱢ ᱠᱟᱛᱮ ᱠᱟᱹᱴᱤᱡ ᱜᱟᱱ ᱦᱮᱰᱮᱡ ᱤᱭᱟᱹᱭ ᱞᱟᱜᱮ, ᱢᱟᱱᱮ ᱦᱮᱰᱮᱡ ᱞᱟᱜᱮ, ᱫᱟᱜ ᱠᱚ ᱟᱸᱡᱮᱫ ᱦᱚᱪᱚᱭ ᱞᱟᱜᱮ, ᱚᱱᱟ ᱛᱟᱭᱱᱚᱢ ᱢᱚᱥᱞᱟ ᱥᱚᱥᱞᱟ ᱮᱢᱟᱜ ᱞᱟᱜᱮ᱾ ᱛᱚ ᱪᱚᱞᱚ ᱛᱚᱵᱮ ᱢᱚᱥᱞᱟ ᱠᱚᱵᱚᱱ ᱮᱢᱟᱜᱼᱟ᱾ ᱯᱷᱟᱥᱴ ᱵᱩᱞᱩᱝ ᱵᱚᱱ ᱮᱢᱟᱜᱼᱟ, ᱟᱨᱦᱚᱸ ᱠᱟᱹᱴᱤᱡ ᱜᱟᱱ, ᱚᱱᱟ ᱛᱟᱭᱚᱢ ᱛᱮ ᱢᱚᱥᱞᱟ ᱠᱚᱵᱚᱱ ᱮᱢᱟᱜᱼᱟ᱾ ᱱᱚᱣᱟ ᱫᱚ ᱦᱟᱞᱫᱤ ᱢᱚᱥᱞᱟ ᱠᱟᱱ, ᱦᱟᱞᱫᱤ ᱠᱟᱱᱟ᱾ ᱚᱱᱟ ᱛᱟᱭᱱᱚᱢ ᱛᱮ ᱫᱷᱟᱹᱱᱤᱭᱟᱹ ᱯᱟᱣᱰᱟᱨ, ᱠᱟᱹᱴᱤᱡ ᱜᱟᱱ ᱢᱤᱨᱪᱤ ᱯᱟᱣᱰᱟᱨ᱾ ᱴᱮᱢᱟ ᱠᱚᱦᱚᱸ ᱵᱟᱹᱱᱩᱜ ᱛᱟᱞᱮᱭᱟ, ᱱᱟᱣᱟ ᱜᱮᱞᱮ ᱥᱤᱯᱷᱴ ᱠᱟᱱᱟ ᱛᱚ, ᱴᱮᱢᱟ ᱠᱚᱞᱮ ᱦᱟᱛᱟᱣᱟ ᱱᱟᱦᱟᱜ᱾ ᱧᱮᱞ ᱫᱟᱲᱮᱭᱟᱜ ᱠᱟᱱᱟ ᱵᱚᱱ, ᱧᱮᱞ ᱠᱟᱛᱮ ᱟᱞᱚ ᱯᱮ ᱟᱹᱲᱤᱥ ᱵᱟᱲᱟᱜ ᱛᱟᱵᱚᱱᱟ᱾ ᱟᱨ ᱱᱚᱣᱟ ᱦᱩᱭᱱᱟ ᱫᱷᱟᱹᱱᱤᱭᱟᱹ ᱯᱟᱣᱰᱟᱨ, ᱚᱱᱟ ᱛᱟᱭᱱᱚᱢ ᱛᱮ ᱟᱨ ᱠᱟᱹᱴᱤᱡ ᱢᱤᱫᱴᱮᱱ ᱢᱚᱥᱞᱟ ᱵᱚᱱ ᱮᱢᱟᱜᱼᱟ, ᱡᱟᱛᱮ ᱡᱚᱢ ᱡᱚᱠᱷᱚᱡ ᱟᱹᱰᱤ ᱴᱮᱥᱴ ᱵᱩᱡᱷᱟᱹᱜᱼᱟ ᱢᱮᱱᱛᱮ᱾ ᱵᱟᱦᱨᱮ ᱫᱤᱥᱚᱢ ᱨᱮ ᱛᱟᱦᱮᱸ ᱞᱮᱠᱷᱟᱡ ᱫᱚ ᱱᱤᱡᱮ ᱛᱮᱜᱮ ᱫᱟᱠᱟ ᱩᱛᱩ ᱵᱮᱱᱟᱣ ᱞᱟᱜᱮ, ᱛᱚ ᱚᱱᱟ ᱠᱷᱟᱹᱛᱤᱨ ᱫᱟᱠᱟ ᱩᱛᱩ ᱠᱚ ᱵᱮᱱᱟᱣ ᱠᱚ ᱪᱮᱫ ᱠᱟᱜ ᱞᱟᱜᱮ᱾ ᱢᱤᱫ ᱫᱤᱱ ᱦᱤᱞᱳᱜ ᱠᱟᱢ ᱮᱢᱟᱭ᱾ ᱯᱮ ᱦᱚᱲ ᱜᱮᱭᱟᱞᱮ ᱛᱚ, ᱯᱮ ᱦᱚᱲᱟᱜ ᱫᱟᱠᱟ ᱩᱛᱩ ᱫᱚ ᱟᱞᱮᱭᱟᱜ ᱵᱟᱨ ᱴᱟᱭᱤᱢ ᱨᱮᱱᱟᱜ ᱱᱚᱣᱟ ᱨᱮ ᱡᱚᱛᱷᱮᱥᱴᱚ ᱜᱮ ᱦᱩᱭᱩᱜ ᱜᱮᱭᱟ᱾ ᱤᱱᱟᱹᱜ ᱫᱚ ᱵᱟᱞᱮ ᱡᱚᱢ ᱜᱮᱭᱟ ᱛᱚ ᱫᱟᱠᱟ ᱠᱚ᱾ ᱠᱟᱹᱴᱤᱡ ᱡᱩᱫᱤ ᱵᱷᱤᱰᱤᱭᱳ ᱵᱮᱥ ᱯᱮ ᱵᱩᱡᱟ ᱠᱷᱟᱡ ᱞᱟᱭᱤᱠ ᱟᱨ ᱥᱮᱭᱟᱨ, ᱟᱨ ᱡᱟᱦᱟᱸᱭ ᱱᱟᱣᱟ ᱜᱮᱭᱟ ᱯᱮ ᱠᱷᱟᱡ ᱫᱚ ᱥᱟᱵᱥᱠᱨᱟᱭᱤᱵ ᱛᱤᱧᱟ ᱯᱮ ᱢᱮᱱᱛᱮᱧ ᱟᱥᱟᱜ ᱠᱟᱱ᱾ ᱛᱚ ᱟᱯᱮ ᱨᱮᱱ ᱱᱚᱜᱼᱚᱭ ᱫᱩᱞᱟᱹᱲᱤᱭᱟᱹ ᱢᱤᱴᱷᱩᱱ ᱴᱩᱰᱩ, ᱧᱮᱞ ᱛᱮᱜᱮ ᱛᱟᱦᱮᱱ ᱯᱮ, ᱱᱚᱝᱠᱟ ᱜᱮ ᱟᱨᱚ ᱵᱮᱥ ᱵᱮᱥ ᱵᱷᱤᱰᱤᱭᱳ ᱦᱤᱡᱩᱜᱼᱟ᱾ ᱛᱚ ᱥᱟᱵᱥᱠᱨᱟᱭᱤᱵ ᱫᱚᱦᱚᱭ ᱠᱟᱹᱛᱤᱧ ᱯᱮ ᱡᱟᱦᱟᱸᱭ ᱱᱟᱣᱟ ᱯᱮ ᱦᱤᱡᱩᱜ ᱠᱟᱱ ᱠᱷᱟᱡ᱾ ᱟᱨᱚ ᱛᱚᱵᱮ ᱧᱮᱞ ᱵᱚᱱ ᱫᱮᱞᱟ᱾ ᱟᱥᱟᱜ ᱠᱟᱹᱱᱟᱹᱧ ᱡᱚᱛᱚ ᱵᱮᱥ ᱜᱮ ᱛᱟᱦᱮᱱ ᱵᱚᱱ, ᱵᱮᱥ ᱜᱮ ᱛᱟᱦᱮᱱ ᱯᱮ, ᱟᱹᱰᱤ ᱢᱚᱡᱽ ᱢᱚᱡᱽ ᱜᱮ᱾ ᱟᱨ ᱫᱩᱨᱜᱟ ᱯᱩᱡᱟ ᱦᱮᱡ ᱛᱤᱭᱳᱜᱚᱜ ᱠᱟᱱᱟ, ᱫᱩᱨᱜᱟ ᱯᱩᱡᱟ ᱜᱮ ᱥᱟᱱᱟᱢ ᱠᱚᱜᱮ ᱵᱮᱥ ᱵᱮᱥ ᱛᱮ ᱧᱮᱞ ᱛᱟᱵᱚᱱ ᱯᱮ, ᱵᱮᱥ ᱵᱮᱥ ᱛᱮᱜᱮ ᱛᱟᱦᱮᱱ ᱵᱚᱱ᱾ ᱪᱚᱞᱚ ᱛᱚᱵᱮ ᱟᱨᱚ ᱱᱮᱠᱥᱴ ᱵᱞᱚᱜ ᱵᱷᱤᱰᱤᱭᱳ ᱨᱮᱵᱚᱱ ᱧᱟᱯᱟᱢᱚᱜᱼᱟ᱾ ᱛᱚ ᱤᱧ ᱜᱮ ᱢᱤᱴᱷᱩᱱ ᱴᱩᱰᱩ ᱟᱯᱮ ᱥᱮᱫ ᱠᱷᱚᱡ ᱛᱮᱦᱮᱧ ᱠᱷᱟᱹᱛᱤᱨ ᱫᱚ ᱢᱩᱪᱟᱹᱫ ᱠᱷᱚᱡᱚᱜ ᱠᱟᱹᱱᱟᱹᱧ᱾ ᱥᱟᱱᱟᱢ ᱠᱚᱜᱮ ᱡᱚᱦᱟᱨ᱾